ᱟᱵᱚ ᱫᱚ ᱱᱟᱦᱟᱜ ᱚᱠᱟᱨᱮᱱ? ᱵᱚᱲᱥᱤᱭᱟ᱾ ᱵᱚᱲᱥᱤᱭᱟ᱾ ᱵᱚᱲᱥᱤᱭᱟ, ᱟᱛᱱᱟᱜ ᱵᱮᱰᱟ ᱟᱨ ᱠᱟᱝᱠᱤ ᱵᱟᱪᱮ᱾ ᱠᱟᱝᱠᱤ, ᱦᱳᱭ᱾ ᱯᱮᱭᱟ ᱟᱹᱛᱩ ᱨᱮᱱ᱾ ᱦᱮᱸ, ᱦᱮᱸ᱾ ᱵᱚᱲᱥᱤᱭᱟ ᱫᱚ ᱚᱠᱟ ᱫᱷᱟᱨᱟ ᱯᱟᱲᱟᱜ ᱠᱟᱱᱟ? ᱟᱛᱱᱟᱜ ᱵᱮᱰᱟ ᱥᱩᱨ ᱜᱮ? ᱦᱮᱸ, ᱦᱮᱸ᱾ ᱟᱞᱮ ᱱᱚᱣᱟ ᱯᱟᱥᱟ ᱟᱠᱚ ᱠᱚ ᱦᱟᱱᱛᱮ ᱜᱮ᱾ ᱟᱪᱪᱷᱟ, ᱴᱷᱤᱠ ᱜᱮ᱾ ᱟᱢ ᱫᱚ ᱪᱟᱞᱟᱜ ᱪᱮ ᱵᱟᱝᱟ? ᱜᱟᱹᱲᱤ ᱪᱟᱞᱟᱜ? ᱪᱷᱟᱯᱲᱟᱜ ᱢᱮ ᱫᱚ᱾ टिड़ी टिड़ी कब से चिल्ला रहा है, सुनाई नहीं देता है। ᱠᱩᱞᱦᱤ ᱨᱮᱜᱮ, ᱠᱩᱞᱦᱤ ᱨᱮ᱾ ᱮ, ᱥᱟᱯᱲᱟᱣ ᱦᱤᱡᱩᱜ ᱢᱮ ᱫᱩ᱾ ᱫᱩ, ᱫᱩ᱾ ᱪᱟᱵᱟᱜ ᱢᱮ᱾ ᱦᱟᱹᱱᱤ ᱤᱭᱟᱹ ᱥᱟᱯᱲᱟᱣ ᱮᱱᱟ᱾ ᱯᱮᱱᱴ ᱠᱚ ᱦᱚᱨᱚᱜ ᱢᱮ ᱫᱚ ᱵᱟᱹᱵᱩ᱾ ᱦᱮᱸ? ᱯᱮᱱᱴ ᱠᱚ ᱦᱚᱨᱚᱜ ᱢᱮ, ᱫᱚᱛᱚ ᱠᱚ᱾ ᱦᱮᱸ, ᱞᱟᱹᱭ ᱢᱮ᱾ ᱟᱢ ᱫᱚ ᱱᱤᱝᱠᱟᱹ ᱜᱮ᱾ ᱦᱳᱭ, ᱦᱳᱭ᱾ ᱯᱩᱨᱤ᱾ ᱟᱢᱟᱜ ᱠᱮᱪᱟᱜ ᱯᱩᱨᱤ᱾ ᱟᱪᱪᱷᱟ, ᱱᱚᱰᱮ ᱛᱚᱞ ᱯᱮ ᱛᱚᱵᱮ, ᱱᱚᱰᱮ ᱛᱚᱞ ᱯᱮ᱾ ᱚᱱᱟ ᱫᱚ ᱨᱟᱲᱟᱭ ᱢᱮᱥᱮ ᱵᱟᱠᱷᱟᱱ᱾ ᱧᱮᱞ ᱯᱮ, ᱯᱩᱪᱩᱡᱚᱜᱼᱟ᱾ ᱟᱨᱚ ᱯᱩᱪᱩᱡ ᱟᱠᱟᱱᱟ᱾ ᱚᱱᱟ ᱥᱟᱭᱤᱰ ᱨᱮ ᱟᱠᱟ ᱫᱚ ᱤᱭᱟᱹ ᱜᱮᱭᱟ᱾ ᱵᱤᱯᱚᱫ ᱜᱮᱭᱟ᱾ ᱱᱮᱥ ᱫᱚ ᱟᱢ ᱫᱚ ᱵᱟᱢ ᱤᱭᱟᱹ, ᱠᱩᱲᱤᱭᱟ? ᱵᱟᱹᱧ ᱠᱩᱲᱤ ᱠᱟᱱᱟ᱾ ᱫᱤᱱ ᱠᱟᱞᱚᱢ ᱢᱟ ᱩᱱᱟᱹᱜ ᱡᱟᱠᱟᱥ, ᱱᱮᱥ ᱫᱚ᱾ ᱛᱚᱵᱮ ᱥᱮ ᱠᱩᱲᱤ ᱥᱮ ᱵᱟᱹᱦᱩ ᱠᱚ ᱧᱟᱢ ᱠᱚᱣᱟ ᱠᱚᱲᱟ᱾ ᱟᱫᱚ᱾ ᱠᱤᱨᱤᱧ ᱵᱟᱲᱟ ᱦᱚᱸ ᱵᱟᱭ ᱦᱩᱭ ᱞᱮᱱᱟ᱾ ᱠᱤᱨᱤᱧ ᱵᱟᱲᱟ ᱡᱮ᱾ ᱪᱟᱞᱟᱜ ᱜᱚᱲᱚᱢ ᱵᱩᱲᱦᱤᱭᱟᱜ ᱚᱱᱟ ᱡᱷᱟᱹᱞᱟᱜ ᱯᱟᱸᱫᱮ ᱢᱮ ᱛᱟᱵᱚᱱ᱾ ᱦᱮᱸ, ᱡᱷᱟᱹᱞᱟᱜ ᱯᱟᱸᱫᱮ ᱢᱮ᱾ ᱟᱨ ᱵᱟᱜᱟᱣ ᱛᱟᱜᱟᱣ ᱪᱟᱞᱟᱜ ᱟᱨ ᱵᱟᱹᱦᱩ ᱛᱚᱵᱮ ᱥᱮ ᱧᱟᱢ ᱠᱚᱣᱟ ᱵᱟᱵᱟ, ᱟᱢ ᱦᱚᱸ ᱚᱠᱚᱭ ᱠᱟᱱᱟ? ᱟᱫᱚ ᱠᱚᱲᱟ ᱦᱚᱲ ᱫᱚ ᱠᱩᱲᱤ ᱮᱱᱟᱝ, ᱠᱩᱲᱤ ᱥᱟᱞᱟᱜ ᱮᱢ ᱥᱟᱯᱟᱵ ᱮᱢ ᱜᱟᱱᱚᱜ᱾ ᱟᱞᱮ ᱢᱮᱱᱟᱜ ᱞᱮ ᱵᱷᱩᱞ ᱜᱮ, ᱦᱮᱸ? ᱪᱮᱫ ᱵᱟᱹᱵᱩ ᱠᱚᱲᱟ ᱪᱮᱫ ᱞᱮᱠᱟ, ᱦᱮᱸ? ᱦᱳᱭ, ᱠᱚᱲᱟ ᱡᱚᱦᱚᱜ ᱡᱩᱫᱤ ᱵᱟᱢ ᱫᱟᱬᱟᱱᱟ, ᱟᱫᱚ ᱛᱤᱥᱮᱢ ᱫᱟᱬᱟᱱᱟ? ᱦᱮᱸ᱾ ᱟᱭᱢᱟ ᱪᱟᱹᱞᱤ ᱠᱟᱱ ᱠᱩᱲᱤ ᱧᱮᱞ ᱛᱮᱜᱮ ᱜᱚᱲᱚᱢ ᱠᱚᱲᱟ ᱢᱟ᱾ ᱟᱨᱮᱢ ᱧᱤᱨ ᱮᱱ ᱫᱚ᱾ ᱥᱟᱯᱲᱟᱣ ᱦᱤᱡᱩᱜᱼᱟ, ᱥᱟᱯᱲᱟᱣ ᱦᱤᱡᱩᱜᱼᱟ᱾ ᱦᱳᱭ, ᱫᱩ ᱦᱤᱡᱩᱜ ᱢᱮ, ᱟᱞᱮ ᱟᱹᱜᱩᱣᱟᱢᱟ ᱞᱮ ᱯᱨᱟᱭ ᱟᱢ᱾ ᱦᱟᱲᱟᱢ ᱪᱟᱵᱟᱜ ᱠᱟᱱᱟ, ᱢᱮᱱ ᱨᱮᱦᱚᱸ ᱱᱚᱝᱠᱟ ᱜᱮ ᱵᱟᱹᱦᱩ ᱫᱚᱠᱚ ᱧᱟᱢᱚᱜᱼᱟ᱾ ᱚᱱᱠᱟ ᱫᱚ ᱵᱟᱭ ᱜᱟᱱᱚᱜᱼᱟ, ᱵᱟᱝᱠᱷᱟᱱ ᱛᱟᱭᱚᱢ ᱢᱟᱲᱟᱝ᱾ ᱵᱚᱞᱚᱵᱯᱩᱨ ᱥᱟᱨᱡᱚᱢᱰᱤ᱾ ᱪᱤᱝᱲᱤ᱾ ᱦᱮᱸ? ᱦᱳᱭ, ᱦᱚᱨ ᱦᱚᱨ ᱛᱮᱢ ᱪᱟᱞᱟᱜᱼᱟ, ᱚᱸᱰᱮ ᱵᱚᱞᱚᱛᱯᱩᱨᱮᱢ ᱵᱚᱞᱚ ᱛᱚᱨᱟ᱾ ᱨᱩᱣᱟᱹᱲ ᱦᱤᱡᱩᱜᱼᱟ᱾ ᱟᱨ ᱦᱚᱨ ᱦᱚᱨ ᱛᱮᱢ ᱦᱤᱡᱩᱜᱼᱟ, ᱟᱸᱜᱟᱨ ᱠᱚᱫᱟᱢ ᱥᱮᱴᱮᱨᱚᱜᱼᱟ᱾ ᱚᱸᱰᱮ ᱜᱮ ᱪᱮ? ᱥᱮᱱ ᱥᱮᱱ ᱛᱮ ᱥᱮᱱᱚᱜᱼᱟ ᱯᱚᱞᱚᱥᱯᱩᱨ᱾ ᱵᱚᱞᱚ ᱵᱚᱞᱚ ᱛᱮᱵᱚᱱ ᱪᱟᱞᱟᱜᱼᱟ ᱯᱚᱞᱚᱥᱯᱩᱨ᱾ ᱫᱮᱞᱟ ᱞᱚ᱾ ᱚᱱᱟ ᱯᱟᱴ